ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱥᱟᱦᱮᱵᱽᱜᱚᱸᱡᱽ ᱨᱮ ᱢᱤᱫᱴᱟᱝ ᱢᱟᱨᱟᱝ ᱚᱜᱷᱚᱴᱚᱱ ᱜᱷᱚᱴᱟᱣ ᱟᱠᱟᱱᱟ᱾ ᱜᱩᱰᱩ ᱜᱚᱡ ᱪᱟᱞᱟᱣ ᱠᱟᱱ ᱛᱟᱦᱮᱸᱱ ᱟᱹᱫᱤᱵᱟᱹᱥᱤ ᱠᱚᱲᱟ ᱠᱚ ᱜᱟᱝ ᱱᱟᱹᱭ ᱯᱟᱨᱚᱢᱚᱜ ᱛᱩᱞᱩᱡ ᱛᱮ ᱞᱟᱹᱣᱠᱟᱹ ᱯᱟᱞᱴᱤ ᱟᱠᱟᱱᱟ, ᱡᱟᱦᱟᱸ ᱠᱷᱟᱹᱛᱤᱨ ᱛᱮ ᱯᱩᱱ ᱦᱚᱲ ᱠᱚ ᱰᱩᱵᱩᱡ ᱟᱠᱟᱱᱟ᱾ ᱱᱚᱣᱟ ᱰᱩᱵᱩᱡ ᱨᱮ ᱯᱮ ᱦᱚᱲ ᱫᱚ ᱩᱱᱩᱢᱟᱜ ᱠᱟᱱᱟ ᱠᱚ ᱟᱨ ᱢᱤᱫ ᱦᱚᱲ ᱫᱚᱭ ᱵᱚᱸᱜᱟ ᱛᱟᱞᱟᱣ ᱟᱠᱟᱱᱟᱭ᱾ ᱡᱟᱦᱟᱸᱭ ᱵᱚᱸᱜᱟ ᱛᱟᱞᱟᱣ ᱟᱠᱟᱱᱟᱭ, ᱩᱱᱤ ᱢᱤᱫᱴᱟᱝ ᱟᱹᱫᱤᱵᱟᱹᱥᱤ ᱥᱟᱱᱛᱟᱲ ᱡᱟᱶᱟᱭ ᱠᱚᱲᱟ ᱠᱟᱱᱟᱭ ᱢᱮᱱᱛᱮ ᱦᱚᱸ ᱵᱟᱲᱟᱭ ᱧᱟᱢ ᱟᱠᱟᱱᱟ᱾ ᱡᱚᱠᱷᱚᱱ ᱞᱟᱹᱣᱠᱟᱹ ᱯᱟᱨᱚᱢᱚᱜ ᱠᱟᱱ ᱛᱟᱦᱮᱱᱟ ᱠᱚ, ᱩᱱ ᱚᱠᱛᱚ ᱫᱚ 31 ᱜᱚᱴᱟᱝ ᱦᱚᱲ ᱚᱱᱟ ᱞᱟᱹᱣᱠᱟᱹ ᱨᱮᱠᱚ ᱫᱮᱡ ᱠᱟᱱ ᱛᱟᱦᱮᱱᱟ᱾ ᱟᱪᱠᱟ ᱫᱚᱨᱭᱟ ᱨᱮ ᱱᱚᱣᱟ ᱞᱟᱹᱣᱠᱟᱹ ᱯᱟᱞᱴᱤᱭᱮᱱᱟ᱾ ᱯᱟᱞᱴᱤᱭᱮᱱ ᱠᱷᱟᱹᱛᱤᱨ ᱛᱮ 28 ᱜᱚᱴᱟᱝ ᱦᱚᱲ ᱫᱚ ᱯᱟᱭᱨᱟᱜ ᱯᱟᱭᱨᱟᱜ ᱛᱮ ᱫᱷᱟᱨᱮ ᱠᱚ ᱦᱮᱡ ᱮᱱᱟ᱾ ᱢᱮᱱᱠᱷᱟᱱ ᱱᱚᱣᱟ ᱜᱷᱚᱴᱚᱱ ᱨᱮ ᱯᱩᱱ ᱦᱚᱲ ᱫᱚᱠᱚ ᱰᱩᱵᱩᱡ ᱟᱜ ᱟᱠᱟᱱᱟ᱾ ᱱᱚᱣᱟ ᱰᱩᱵᱩᱡ ᱟᱜ ᱨᱮ ᱢᱤᱫ ᱦᱚᱲᱟᱜ ᱫᱚ ᱜᱚᱡ ᱦᱚᱲᱢᱚ ᱠᱚ ᱧᱟᱢ ᱟᱠᱟᱫᱟ ᱟᱨ ᱯᱮ ᱦᱚᱲ ᱫᱚ ᱱᱤᱛ ᱦᱟᱹᱵᱤᱡ ᱫᱚ ᱵᱟᱝ ᱠᱚ ᱧᱟᱢ ᱟᱠᱟᱫ ᱠᱚᱣᱟ᱾ ᱵᱟᱲᱟᱭ ᱧᱟᱢ ᱟᱠᱟᱱᱟ ᱡᱮ ᱱᱩᱠᱩ ᱠᱚᱲᱟ ᱫᱚ ᱜᱩᱰᱩ ᱜᱚᱡ ᱠᱚ ᱪᱟᱞᱟᱣ ᱠᱟᱱ ᱛᱟᱦᱮᱱᱟ ᱟᱨ ᱛᱟᱞᱟ ᱫᱚᱨᱭᱟ ᱨᱮᱜᱮ ᱱᱚᱣᱟ ᱚᱜᱷᱚᱴᱚᱱ ᱜᱷᱚᱴᱟᱣ ᱟᱠᱟᱱᱟ᱾ तो आप कितने लोग थे? 17। 17 लोग, 17 लोग, मतलब 17 लोग ने कितने लोग डूबे हैं? चार को, चार को मेरे को मिला। 13 को हम लोग निकाल के आए। 13 को निकल गया पानी से। हाँ। और उसमें नाव में कितने लोग सवार थे? 31 को। 31 लोग। हाँ। 31 लोग सुरक्षित निकला है कि नहीं निकला है? 31 को में मतलब चार को नहीं, मतलब सब चार को मर चार लोग डूब गया है ना, और 28 लोग निकल गए। सब निकल गए। निकल गए। तो आपका जो मरा लोग का नाम जानते हैं? हाँ। क्या नाम है? कहाँ? हाँ। हाँ। कृष्णा। हाँ। जमाल। ᱜᱟᱫᱽᱨᱟᱭ ᱫᱚᱨᱭᱟ ᱨᱮ ᱡᱚᱠᱷᱚᱱ ᱫᱟᱜ ᱦᱮᱞᱠᱟᱨᱚᱜ ᱠᱟᱱ ᱛᱟᱦᱮᱱᱟ, ᱩᱱ ᱚᱠᱛᱚ ᱟᱪᱠᱟ ᱜᱮ ᱞᱟᱹᱣᱠᱟᱹ ᱯᱟᱞᱴᱤᱭᱮᱱᱟ, ᱡᱟᱦᱟᱸ ᱠᱷᱟᱹᱛᱤᱨ ᱛᱮ 31 ᱜᱚᱴᱟᱝ ᱦᱚᱲ ᱫᱚᱨᱭᱟ ᱨᱮᱠᱚ ᱧᱩᱨ ᱮᱱᱟ᱾ 31 ᱜᱚᱴᱟᱝ ᱢᱩᱫᱽ ᱨᱮᱫᱚ 28 ᱜᱚᱴᱟᱝ ᱦᱚᱲ ᱫᱚ ᱯᱟᱭᱨᱟᱜ ᱯᱟᱭᱨᱟᱜ ᱛᱮ ᱫᱷᱟᱨᱮ ᱠᱚ ᱦᱮᱡ ᱮᱱᱟ, ᱢᱮᱱᱠᱷᱟᱱ ᱜᱟᱝ ᱱᱟᱹᱭ ᱨᱮ ᱯᱩᱱ ᱦᱚᱲ ᱫᱚᱠᱚ ᱰᱩᱵᱩᱡ ᱮᱱᱟ᱾ ᱰᱩᱵᱩᱡ ᱠᱷᱟᱹᱛᱤᱨ ᱛᱮ ᱢᱤᱫ ᱦᱚᱲᱟᱜ ᱫᱚ ᱜᱚᱡ ᱦᱚᱲᱢᱚ ᱧᱟᱢ ᱟᱠᱟᱱᱟ ᱟᱨ ᱯᱮ ᱦᱚᱲ ᱫᱚᱠᱚ ᱩᱱᱩᱢ ᱟᱠᱟᱱᱟ᱾ चार लोग डूबा था, एक लोग को निकाले। एक लोग को निकाल लिए। तो यहाँ क्या करने आए थे? चूहा मारने। कहाँ घर पड़ता है? मकुब झुमर बरवा बिंदुवासिनी का बगल में। थाना? थाना रांगा। रांगा। जिला? साहेबगंज। साहेबगंज। जो मरा है उसका नाम क्या है? ᱪᱮᱫ ᱧᱩᱛᱩᱢ? ᱠᱟᱦᱟ᱾ हाँ। ᱱᱩᱠᱩ ᱡᱟᱦᱟᱸ ᱜᱩᱰᱩ ᱜᱚᱡ ᱠᱚ ᱪᱟᱞᱟᱣ ᱠᱟᱱ ᱛᱟᱦᱮᱱᱟ, ᱨᱟᱸᱜᱟᱫᱟᱱᱟ ᱴᱚᱴᱷᱟ ᱨᱮᱱ ᱦᱚᱲ ᱥᱟᱯᱱᱟ, ᱫᱟᱢᱩᱫᱟ, ᱥᱩᱵᱨᱟ ᱢᱟᱱᱰᱤ ᱥᱟᱶᱛᱮ ᱨᱟᱢ ᱠᱤᱥᱠᱩ᱾ ᱨᱟᱢ ᱠᱤᱥᱠᱩ ᱞᱟᱹᱭ ᱠᱮᱫᱟ ᱡᱮ ᱥᱮᱛᱟᱜ ᱥᱮᱛᱟᱜ ᱜᱮ ᱟᱞᱮ ᱜᱩᱰᱩ ᱜᱚᱡ ᱞᱟᱹᱜᱤᱫ ᱛᱮ 17 ᱜᱚᱴᱟᱝ ᱦᱚᱲ ᱦᱮᱡ ᱠᱟᱱ ᱛᱟᱦᱮᱱᱟᱞᱮ᱾ ᱟᱞᱮ ᱞᱮ ᱵᱟᱲᱟᱭᱟ ᱡᱮ ᱱᱚᱣᱟ ᱡᱟᱦᱟᱸ ᱫᱟᱜ ᱡᱟᱹᱯᱩᱫ ᱡᱟᱹᱥᱛᱤ ᱠᱟᱱ ᱠᱷᱟᱹᱛᱤᱨ ᱛᱮ ᱜᱩᱰᱩ ᱫᱚ ᱧᱤᱨ ᱩᱰᱩᱠᱚᱜ ᱟᱠᱚ, ᱟᱨ ᱚᱱᱟ ᱞᱟᱹᱜᱤᱫ ᱛᱮ ᱟᱞᱮ ᱜᱩᱰᱩ ᱜᱚᱡ ᱢᱮᱱᱛᱮ ᱱᱚᱣᱟ ᱫᱚᱨᱭᱟ ᱫᱷᱟᱨᱮ ᱨᱮᱞᱮ ᱦᱮᱡ ᱠᱟᱱ ᱛᱟᱦᱮᱱᱟ᱾ चार आदमी ने एक का लहास मिला। हाँ। तो ये कितने, मतलब, ये कौन कौन डूबा, इसका नाम जानते हैं आप? हाँ, जानते हैं। नाम बताओ। कहाँ हंसदा? हाँ। आ कृष्णा। हाँ। आ वो जमाई था, वो जमाई। हाँ, जमाई नाम है ना? हाँ। हाँ, तो आप लोग, थाना कौन सा पड़ता है? रंगा थाना। रांगा थाना, जिला? साहेबगंज। साहेबगंज। आप चूहा मारने के लिए यहाँ आए थे, कितने बजे आए थे? 6 बजे लगभग। 6 बजे सुबह। तो कौन गंगा में डूबे थे? वो बड़ा वाला। बड़ा वाला गंगा में। आपके अलावा और कोई लोग सवार था? कितने लोग सवार था नाव में? 31 लोग। 31 लोग सवार था। तो सब के सब निकल गया सुरक्षित? सब आदमी नहीं निकला। हाँ। वो तीन आदमी नहीं मिला है। मतलब, आपका तीन आदमी नहीं मिला, बाकी बाद वो सब जो 32 आदमी सवार था, सब निकल गया? निकल गया तो हॉस्पिटल में। ᱱᱩᱠᱩ ᱡᱟᱦᱟᱸ ᱯᱮ ᱦᱚᱲ ᱱᱤᱛ ᱩᱱᱩᱢᱟᱜ ᱠᱟᱱᱟ ᱠᱚ, ᱱᱩᱠᱩ ᱞᱟᱹᱜᱤᱫ ᱛᱮ ᱱᱤᱛ ᱯᱩᱞᱤᱥ ᱯᱟᱦᱴᱟ ᱠᱷᱚᱱᱟᱜ ᱦᱚᱸ ᱩᱱᱠᱩ ᱯᱟᱱᱛᱮ ᱠᱚ ᱞᱟᱹᱜᱤᱫ ᱛᱮ ᱠᱩᱨᱩᱢᱩᱴᱩ ᱠᱚ ᱪᱷᱩᱴᱟᱹᱣ ᱠᱟᱱᱟ᱾ ᱥᱟᱶ ᱥᱟᱶᱛᱮ ᱯᱩᱞᱤᱥ ᱠᱷᱚᱱ ᱮᱛᱚᱦᱚᱵ ᱠᱟᱛᱮ ᱮᱱᱰᱤᱟᱨᱮᱯᱷ ᱨᱮᱱ ᱴᱤᱢ ᱦᱚᱸᱠᱚ ᱪᱷᱩᱴᱟᱹᱣ ᱠᱟᱱᱟ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨ ᱟᱜ ᱨᱤᱯᱳᱨᱴ, ᱴᱨᱟᱭᱤᱵᱽ ᱴᱤᱵᱷᱤ᱾